ᱪᱟᱞᱟᱜ ᱠᱟᱱᱟᱞᱮ ᱦᱟᱴ᱾ ᱟᱨᱮ ᱦᱳᱭ, ᱡᱳᱨ ᱠᱟᱛᱮ ᱜᱤᱧ ᱪᱟᱞᱟᱜ ᱠᱟᱱᱟ᱾ ᱜᱚᱜᱚ ᱫᱚ ᱵᱟᱝ ᱤᱫᱤ ᱜᱮᱭ ᱞᱟᱹᱭ ᱞᱮᱫᱟ, ᱢᱮᱱᱠᱷᱟᱱ ᱤᱧᱤᱧ ᱪᱟᱹᱭᱮᱫ ᱛᱟᱦᱮᱸᱜ ᱤᱧ ᱡᱮ ᱤᱧ ᱡᱟᱦᱟᱸ ᱠᱚ ᱥᱚᱵᱽᱡᱤᱧ ᱠᱩᱥᱤᱭᱟᱜᱼᱟ ᱥᱮ ᱤᱧ ᱡᱟᱦᱟᱸ ᱠᱚ ᱡᱤᱱᱤᱥᱤᱧ ᱠᱩᱥᱤᱭᱟᱜᱼᱟ, ᱚᱱᱟ ᱠᱚ ᱦᱟᱛᱟᱣ᱾ ᱛᱚ ᱚᱱᱟ ᱦᱚᱛᱮᱡ ᱛᱮ ᱡᱳᱨ ᱠᱟᱛᱮ ᱦᱟᱴᱤᱧ ᱪᱟᱞᱟᱣ ᱠᱟᱱᱟ᱾ ᱪᱟᱞᱟᱣ ᱪᱷᱚᱴ ᱢᱟᱧ ᱢᱮᱛᱟᱭ ᱠᱟᱱᱟ ᱡᱮ ᱢᱟᱹᱨᱤᱪ ᱞᱟᱝ ᱦᱟᱛᱟᱣᱟ ᱟᱨ ᱴᱚᱢᱮᱴᱳ ᱞᱟᱝ ᱦᱟᱛᱟᱣᱟ᱾ ᱵᱮᱸᱜᱟᱲᱤᱧ ᱧᱮᱞ ᱠᱮᱫ ᱠᱷᱟᱱᱤᱧ ᱞᱟᱹᱭ ᱠᱮᱫᱟ ᱡᱮ ᱵᱮᱸᱜᱟᱲ ᱦᱚᱸ ᱦᱟᱛᱟᱣ ᱦᱩᱭᱩᱜᱼᱟ, ᱠᱟᱨᱚᱱ ᱟᱯᱮ ᱯᱮ ᱵᱟᱰᱟᱭ ᱜᱮᱭᱟ ᱵᱮᱸᱜᱟᱲ ᱵᱷᱟᱹᱡᱤ ᱤᱧ ᱛᱤᱱᱟᱹᱜ ᱤᱧ ᱠᱩᱥᱤᱭᱟᱜ ᱟᱹᱧ ᱢᱮᱱᱛᱮ᱾ ᱛᱟᱨᱯᱚᱨᱮ ᱦᱚᱯᱚᱱ ᱰᱟᱞᱤᱧ ᱢᱮᱛᱟ ᱫᱮᱭᱟ ᱠᱚᱸᱰᱷᱟ ᱦᱟᱛᱟᱣ᱾ ᱛᱚ ᱠᱚᱸᱰᱷᱟ ᱠᱚ ᱦᱟᱛᱟᱣ ᱵᱟᱲᱟ ᱠᱟᱛᱮ ᱜᱚᱜᱚ ᱛᱟᱹᱞᱤᱧ ᱱᱚᱰᱮ ᱯᱚᱭᱥᱟ ᱠᱟᱹᱴᱤᱡ ᱞᱤᱧ ᱦᱤᱥᱟᱹᱵᱮᱫ ᱛᱟᱦᱮᱸᱫ᱾ ᱟᱨ ᱧᱮᱞ ᱯᱮ ᱟᱞᱮ ᱥᱮᱱᱟᱜ ᱦᱚᱨ, ᱢᱟᱱᱮ ᱯᱩᱨᱟᱹ ᱪᱮᱫ ᱤᱧ ᱞᱟᱹᱭᱟ, ᱮᱛᱚ ᱞᱚᱥᱚᱫ ᱥᱮ ᱠᱤᱪᱷᱩ ᱠᱚᱨᱟᱨ ᱵᱟᱹᱱᱩᱜᱼᱟ, ᱱᱚᱝᱠᱟ ᱛᱮᱜᱮ ᱛᱟᱲᱟᱢ ᱦᱩᱭᱩᱜᱼᱟ᱾ ᱛᱚ ᱡᱤᱞ ᱦᱟᱛᱟᱣ ᱞᱮ ᱞᱟᱹᱭ ᱠᱮᱫᱟ, ᱚᱱᱟ ᱦᱚᱛᱮᱡ ᱛᱮ ᱡᱤᱞ ᱦᱟᱛᱟᱣ ᱞᱟᱹᱜᱤᱫ ᱟᱫᱟ ᱟᱨ ᱨᱟᱹᱥᱩᱱ ᱵᱟᱝ ᱛᱟᱦᱮᱸ ᱠᱟᱱᱟ, ᱚᱱᱟ ᱦᱚᱛᱮᱡ ᱛᱮ ᱟᱫᱟ ᱟᱨ ᱨᱟᱹᱥᱩᱱ ᱦᱟᱛᱟᱣ ᱠᱟᱛᱮ ᱪᱟᱞᱟᱜ ᱠᱟᱱ ᱛᱟᱦᱮᱸᱫ ᱞᱮ ᱚᱲᱟᱜ᱾ ᱤᱱᱟᱹ ᱛᱟᱠ ᱨᱤᱧ ᱧᱮᱞ ᱠᱮᱫᱟ ᱢᱤᱫᱴᱟᱝ ᱡᱟᱢᱟ, ᱮᱛᱚ ᱠᱤᱭᱩᱴ ᱧᱮᱞᱚᱜ ᱠᱟᱱ ᱛᱟᱦᱮᱸᱫ ᱥᱮ, ᱵᱟᱪᱪᱟ ᱜᱤᱫᱽᱨᱟᱹᱣᱟᱜ ᱡᱟᱢᱟ ᱠᱟᱱᱟ᱾ ᱛᱚ ᱦᱚᱸᱜᱼᱚᱭ 50 ᱴᱟᱠᱟ ᱨᱮᱱᱟᱜ ᱡᱤᱞ ᱞᱮ ᱦᱟᱛᱟᱣ ᱠᱟᱫᱟ᱾ ᱡᱤᱞ ᱨᱮᱱᱟᱜ ᱡᱟ ᱫᱟᱢ, ᱠᱚᱴᱟ ᱫᱤᱱ ᱯᱚᱨ ᱦᱟᱸᱜ ᱡᱤᱞ ᱡᱚᱢ ᱜᱮᱞᱮ ᱵᱟᱹᱜᱤᱭᱟ᱾ ᱟᱪᱪᱷᱟ, ᱛᱮᱦᱮᱧ ᱵᱟᱡᱟᱨ ᱦᱮᱡ ᱨᱮᱱᱟᱜ ᱢᱤᱫᱴᱟᱝ ᱠᱟᱨᱚᱱ ᱫᱚ ᱦᱩᱭᱩᱜ ᱠᱟᱱᱟ ᱜᱚᱜᱚ ᱪᱮᱫ ᱞᱮᱠᱟᱭ ᱥᱚᱭᱫᱟᱭᱟ ᱚᱱᱟ ᱧᱮᱞ ᱨᱮᱱᱟᱜ᱾ ᱚᱲᱟᱜ ᱞᱮ ᱨᱩᱣᱟᱹᱲ ᱠᱟᱱ ᱛᱟᱦᱮᱸ ᱞᱮ, ᱤᱱᱟᱹ ᱚᱠᱛᱚ ᱢᱤᱫᱴᱟᱝ ᱟᱹᱰᱤ ᱪᱮᱦᱨᱟ ᱡᱟᱭᱜᱟ ᱞᱮ ᱧᱟᱢ ᱠᱮᱫᱟᱞᱮ, ᱚᱸᱰᱮ ᱠᱟᱹᱴᱤᱡ ᱞᱮ ᱪᱷᱚᱵᱤ ᱵᱟᱲᱟᱭᱮᱱᱟᱞᱮ᱾ ᱟᱨ ᱤᱧᱟᱹᱜ ᱡᱟᱢᱟ ᱨᱮᱱᱟᱜ ᱠᱟᱞᱟᱨ ᱯᱮ ᱧᱮᱞ ᱠᱮᱫ ᱜᱮᱭᱟ ᱛᱚ ᱪᱮᱫ ᱞᱮᱠᱟ ᱧᱮᱞᱚᱜ ᱠᱟᱱᱟ᱾ ᱛᱚ ᱡᱟᱠ ᱜᱮ, ᱠᱤᱪᱷᱩ ᱜᱟᱱ ᱯᱷᱳᱴᱳ ᱠᱚ ᱛᱩᱞᱟᱹᱣ ᱠᱟᱛᱮ, ᱵᱷᱤᱰᱤᱭᱳ ᱠᱚ ᱠᱚᱨᱟᱣ ᱠᱟᱛᱮ ᱱᱤᱛᱚᱜ ᱟᱫᱚ ᱚᱲᱟᱜ ᱞᱮ ᱨᱩᱣᱟᱹᱲ ᱠᱟᱱᱟ᱾